ᱵᱩᱡᱷᱟᱹᱣ ᱠᱮᱫᱟᱞᱮ ᱚᱞ ᱪᱤᱠᱤ ᱟᱸᱜᱚᱪ ᱠᱮᱫ ᱛᱮ, ᱢᱟᱱᱮ ᱟᱞᱮᱨᱮᱱ ᱜᱤᱫᱽᱨᱟᱹ ᱠᱚᱦᱚᱸ ᱱᱚᱣᱟ ᱚᱞ ᱪᱤᱠᱤ ᱞᱮ ᱯᱟᱲᱦᱟᱣ ᱦᱚᱪᱚ ᱠᱚᱣᱟ᱾ ᱟᱨ ᱡᱮᱢᱚᱱ ᱢᱤᱫ ᱫᱤᱱ ᱦᱤᱞᱳᱜ ᱟᱥ ᱛᱟᱦᱮᱸᱭᱮᱱ ᱛᱟᱞᱮᱭᱟ ᱪᱟᱹᱠᱨᱤ ᱠᱚ ᱧᱟᱢᱟ, ᱚᱱᱟ ᱞᱮᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱥᱚᱨᱳᱡᱤᱱᱤ ᱦᱟᱸᱥᱫᱟ᱾ ᱛᱚ, ᱛᱤᱦᱤᱧ ᱱᱚᱰᱮ ᱪᱮᱫᱟᱜ ᱯᱮ ᱡᱟᱣᱨᱟ ᱟᱠᱟᱱᱟ? ᱱᱚᱰᱮ ᱫᱚ ᱟᱞᱮ ᱚᱱᱟ ᱚᱞ ᱪᱤᱠᱤ ᱵᱟᱵᱚᱫ ᱛᱮ᱾ ᱛᱤᱱᱟᱹᱜ ᱜᱟᱱ ᱦᱚᱲ ᱯᱮ ᱡᱟᱣᱨᱟ ᱟᱠᱟᱱᱟ ᱱᱚᱰᱮ? ᱱᱚᱰᱮ ᱛᱤᱱᱟᱹᱜ ᱫᱚ ᱴᱚᱞᱟ ᱨᱮᱱ? ᱴᱚᱞᱟ ᱫᱚ ᱵᱟᱨᱭᱟ ᱴᱚᱞᱟ ᱨᱮᱱ᱾ ᱯᱟᱥᱮ 300 ᱜᱟᱱ ᱦᱚᱲ ᱞᱮ ᱦᱩᱭᱩᱜᱼᱟ᱾ ᱛᱚ, ᱱᱚᱣᱟ ᱡᱮ ᱟᱥᱟᱢ ᱥᱚᱨᱠᱟᱨ ᱠᱮᱵᱤᱱᱮᱴ ᱨᱮ ᱯᱟᱥ ᱠᱮᱫ, ᱱᱚᱣᱟ ᱤᱭᱟᱹᱛᱮ ᱟᱯᱮ ᱪᱮᱫ ᱞᱮᱠᱟ ᱯᱮ ᱵᱩᱡᱷᱟᱹᱣᱮᱫ ᱠᱟᱱᱟ? ᱟᱹᱰᱤ ᱢᱚᱡᱽ ᱞᱮ ᱵᱩᱡᱷᱟᱹᱣ ᱠᱮᱫᱟ᱾ ᱛᱤᱱᱟᱹᱜ ᱜᱟᱱ ᱨᱟᱹᱥᱠᱟᱹ? ᱟᱹᱰᱤ ᱨᱟᱹᱥᱠᱟᱹ᱾ ᱛᱚ, ᱟᱢᱟᱜ ᱧᱩᱛᱩᱢ? ᱤᱧᱟᱹᱜ ᱧᱩᱛᱩᱢ ᱫᱚ ᱯᱩᱨᱢᱤᱞᱟ ᱢᱟᱨᱰᱤ᱾ ᱛᱚ, ᱛᱤᱦᱤᱧ ᱱᱚᱰᱮ ᱯᱮ ᱡᱟᱣᱨᱟ ᱟᱠᱟᱱ ᱫᱚ ᱪᱮᱫ ᱵᱟᱵᱚᱫ ᱨᱮᱯᱮ ᱡᱟᱣᱨᱟ ᱟᱠᱟᱱᱟ? ᱢᱤᱴᱤᱝ ᱛᱟᱦᱮᱸ ᱞᱮᱱᱟ, ᱛᱷᱚᱲᱟ ᱱᱚᱣᱟ ᱥᱮᱸᱜᱮᱞ ᱚᱵᱷᱤᱡᱟᱱ ᱥᱮᱫ ᱠᱷᱚᱱ ᱠᱚ ᱦᱚᱦᱚᱣᱟᱫ ᱞᱮ ᱛᱟᱦᱮᱱᱟ᱾ ᱪᱮᱫ ᱠᱚ ᱢᱮᱛᱟᱜᱼᱟ? ᱨᱚᱲ ᱦᱚᱸ ᱵᱟᱹᱧ ᱵᱟᱰᱟᱭᱟ᱾ ᱥᱟᱞᱠᱷᱟᱱ ᱢᱩᱨᱢᱩ ᱞᱮᱠᱟᱛᱮ᱾ ᱪᱮᱫ ᱠᱚ ᱢᱮᱱᱟ? ᱪᱤᱠᱤ ᱯᱟᱲᱦᱟᱣ ᱞᱟᱹᱜᱤᱫ ᱚᱱᱟ ᱨᱮᱭᱟᱜ ᱢᱤᱴᱤᱝ ᱠᱚ ᱦᱚᱦᱚᱣᱟᱫ ᱞᱮ ᱛᱟᱦᱮᱱᱟ᱾ ᱟᱫᱚ ᱚᱱᱟᱜᱮ ᱵᱟᱨᱭᱟ ᱟᱛᱳ ᱨᱮᱱ ᱦᱚᱲ ᱞᱮ ᱡᱟᱨᱣᱟ ᱞᱮᱱᱟ᱾ ᱵᱟᱨᱭᱟ ᱟᱛᱳ ᱠᱷᱚᱱ ᱫᱚ ᱰᱷᱮᱨ ᱜᱮ, ᱵᱟᱨᱭᱟ ᱯᱮᱭᱟ ᱟᱛᱳ ᱨᱮᱱ᱾ ᱛᱚ, ᱛᱮᱦᱮᱧ ᱩᱱᱟᱹᱜ ᱰᱷᱮᱨ ᱦᱚᱲ ᱯᱮ ᱡᱟᱣᱨᱟ ᱞᱮᱱᱟ, ᱪᱮᱫ ᱞᱮᱠᱟ ᱯᱮ ᱵᱩᱡᱷᱟᱹᱣ ᱠᱮᱜᱼᱟ? ᱢᱚᱡᱽ ᱜᱮᱞᱮ ᱵᱩᱡᱷᱟᱹᱣ ᱠᱮᱫᱟ᱾ ᱜᱚᱢᱠᱮ, ᱟᱢᱟᱜ ᱩᱯᱨᱩᱢ? ᱤᱧᱟᱹᱜ ᱧᱩᱛᱩᱢ ᱫᱚ ᱢᱤᱛᱷᱤᱭᱟᱥ ᱴᱩᱰᱩ ᱟᱨ ᱱᱚᱣᱟ ᱯᱚᱥᱪᱤᱢ ᱜᱳᱞᱟᱡᱷᱟᱲ LP school ᱨᱮᱱ ᱯᱨᱮᱥᱤᱰᱮᱱᱴ ᱠᱟᱹᱱᱟᱹᱧ᱾ ᱛᱚ, ᱛᱮᱦᱮᱧ ᱱᱚᱰᱮ ᱯᱮ ᱡᱟᱣᱨᱟ ᱟᱠᱟᱱ ᱫᱚ ᱪᱮᱫ ᱵᱟᱵᱚᱫ ᱨᱮ? ᱱᱚᱣᱟ ᱫᱚ ᱚᱠᱟᱴᱟᱜ ᱪᱟᱞᱟᱣᱮᱱ 19 ᱢᱮ ᱟᱥᱟᱢ ᱥᱚᱨᱠᱟᱨ ᱠᱮᱵᱤᱱᱮᱴ ᱨᱮ ᱚᱞ ᱪᱤᱠᱤ ᱛᱮ ᱯᱟᱥ ᱠᱮᱫ ᱛᱮ ᱟᱹᱰᱤ ᱨᱟᱹᱥᱠᱟᱹ ᱞᱮ ᱟᱹᱭᱠᱟᱹᱣ ᱠᱮᱫᱟ᱾ ᱛᱚ, ᱱᱚᱰᱮ ᱛᱤᱱᱟᱹᱜ ᱜᱟᱱ ᱦᱚᱲ ᱯᱮ ᱡᱟᱣᱨᱟ ᱟᱠᱟᱱᱟ? ᱚᱸᱰᱮ ᱞᱮ ᱡᱟᱨᱣᱟ ᱟᱠᱟᱱᱟ 100 ᱠᱷᱚᱡ 150 ᱜᱟᱱ᱾ ᱛᱚ, ᱱᱚᱣᱟ ᱪᱤᱠᱤᱛᱮ ᱡᱮᱢᱚᱱ ᱟᱞᱮᱨᱮᱱ ᱜᱤᱫᱽᱨᱟᱹ ᱯᱤᱫᱽᱨᱟᱹ ᱠᱚ ᱚᱞᱚᱜ ᱯᱟᱲᱦᱟᱜ ᱛᱟᱞᱮ ᱟᱨ ᱮᱴᱟᱜ ᱡᱟᱹᱛ ᱞᱮᱠᱟ ᱡᱮᱢᱚᱱ ᱟᱞᱮ ᱞᱟᱦᱟ ᱫᱟᱲᱮᱜ ᱞᱮ, ᱥᱚᱨᱠᱟᱨ ᱡᱮᱢᱚᱱ ᱱᱚᱣᱟ ᱨᱮ ᱪᱟᱹᱠᱨᱤ ᱠᱚᱭ ᱮᱢᱚᱜ ᱡᱮᱢᱚᱱ᱾ ᱱᱚᱣᱟ ᱜᱮ ᱟᱞᱮᱭᱟᱜ᱾ ᱡᱟᱨᱣᱟ ᱠᱟᱱᱟᱞᱮ ᱟᱥᱟᱢ ᱥᱚᱨᱠᱟᱨ ᱱᱚᱣᱟ ᱚᱞ ᱪᱤᱠᱤ ᱟᱸᱜᱚᱪ ᱠᱮᱫ ᱛᱮ, ᱟᱫᱚ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱤᱧᱟᱹᱜ ᱧᱩᱛᱩᱢ ᱫᱚ ᱵᱷᱟᱹᱭᱟᱹ ᱦᱮᱢᱵᱨᱚᱢ ᱟᱨ ᱤᱧ ᱫᱚ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱨᱩᱱᱤᱠᱷᱟᱛᱟ ᱵᱞᱚᱠ ᱨᱮᱱ ᱵᱷᱟᱭᱤᱥ ᱯᱨᱮᱥᱤᱰᱮᱱᱴ ᱞᱮᱠᱟᱛᱤᱧ ᱠᱟᱹᱢᱤ ᱠᱟᱱᱟ᱾ ᱛᱚ, ᱛᱮᱦᱮᱧ ᱱᱚᱰᱮ ᱯᱮ ᱡᱟᱣᱨᱟ ᱟᱠᱟᱱ ᱫᱚ ᱪᱮᱫ ᱵᱤᱥᱚᱭ ᱛᱮᱯᱮ ᱡᱟᱣᱨᱟ ᱟᱠᱟᱱᱟ? ᱛᱮᱦᱮᱧᱟᱜ ᱱᱚᱰᱮ ᱡᱟᱨᱣᱟ ᱫᱚ ᱦᱩᱭ ᱟᱠᱟᱱᱟ, ᱚᱠᱟ ᱫᱚ ᱟᱵᱚ ᱪᱟᱞᱟᱣᱮᱱ 19 ᱢᱮ ᱛᱟᱹᱨᱤᱠᱷ ᱦᱤᱞᱳᱜ, ᱚᱠᱟ ᱫᱚ ᱟᱥᱟᱢ ᱥᱚᱨᱠᱟᱨ ᱰᱚᱠᱴᱚᱨ ᱦᱤᱢᱚᱱᱛᱚ ᱵᱤᱥᱣᱚ ᱥᱚᱨᱢᱟ ᱟᱨ ᱥᱟᱶ ᱥᱟᱞᱟᱜ ᱛᱮ ᱥᱟᱨᱦᱟᱣ ᱫᱮᱭᱟ ᱟᱵᱚ ᱥᱤᱠᱠᱷᱟ ᱢᱚᱱᱛᱨᱤ ᱨᱚᱱᱳᱡᱽ ᱯᱮᱜᱩ, ᱱᱩᱠᱤᱱ ᱱᱚᱣᱟ ᱠᱮᱵᱤᱱᱮᱴ ᱨᱮ ᱨᱚᱲ ᱨᱟᱠᱟᱵ ᱠᱮᱫ ᱠᱷᱟᱹᱛᱤᱨ ᱛᱮ ᱛᱮᱦᱮᱧ ᱫᱚ ᱱᱩᱠᱩ ᱯᱚᱪᱷᱤᱢ ᱜᱳᱞᱟᱡᱷᱟᱨ ᱯᱞᱟᱥ ᱱᱚᱰᱮ ᱜᱩᱨᱥᱤᱢᱯᱟᱲᱟ ᱛᱤᱱᱟᱹᱜ ᱫᱚ ᱱᱚᱰᱮ ᱟᱛᱳ ᱴᱚᱞᱟ ᱢᱮᱱᱟᱜᱼᱟ, ᱱᱩᱠᱩ ᱦᱚᱦᱚ ᱡᱟᱨᱣᱟ ᱠᱟᱛᱮ ᱱᱚᱣᱟ ᱠᱚ ᱪᱮᱛᱟᱱ ᱨᱮ ᱞᱟᱹᱭ ᱯᱟᱥᱱᱟᱣ ᱦᱩᱭᱮᱱᱟ᱾ ᱟᱨ ᱵᱟᱹᱲᱛᱤ ᱠᱟᱭᱛᱮ ᱱᱚᱣᱟ ᱪᱮᱪᱮᱫ ᱞᱟᱹᱜᱤᱫ ᱱᱤᱛᱚᱜ ᱟᱵᱚ ᱚᱠᱟ ᱞᱮᱠᱟᱛᱮ ᱱᱚᱣᱟ ᱚᱞ ᱪᱤᱠᱤ ᱥᱠᱨᱤᱯᱴ ᱟᱵᱚ LP school ᱠᱷᱚᱱ ᱪᱤᱠᱟᱹ ᱛᱮᱵᱚᱱ ᱢᱟᱲᱟᱝᱚᱜᱼᱟ, ᱚᱱᱟ ᱠᱚ ᱠᱷᱟᱹᱛᱤᱨ ᱞᱟᱹᱜᱤᱫ ᱜᱮ ᱛᱮᱦᱮᱧ ᱱᱩᱠᱩ ᱜᱤᱫᱽᱨᱟᱹ ᱠᱚᱨᱮᱱ ᱜᱚᱜᱚ-ᱵᱟᱵᱟ ᱴᱷᱮᱱ ᱱᱚᱣᱟ ᱠᱚ ᱞᱟᱹᱭ ᱟᱨᱫᱟᱥ ᱦᱩᱭᱱᱟ᱾ ᱟᱨ ᱱᱚᱣᱟ ᱞᱟᱹᱜᱤᱫ ᱜᱮ ᱱᱚᱣᱟ ᱫᱟᱨᱟᱭ ᱠᱟᱱ 29 ᱢᱮ, ᱚᱠᱟ ᱫᱚ ᱟᱵᱚ 2003 ᱨᱮ 22 ᱰᱤᱥᱮᱢᱵᱚᱨ ᱟᱵᱚᱨᱮᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱚᱢᱠᱮᱭ ᱫᱟᱨᱟᱭ ᱠᱟᱱᱟ᱾ ᱟᱫᱚ ᱚᱱᱟ ᱥᱟᱛᱟᱦᱮᱸᱫ ᱛᱮ ᱱᱩᱭ ᱦᱤᱡᱩᱜ ᱠᱟᱱ ᱤᱭᱟᱹᱛᱮ ᱱᱚᱣᱟ ᱠᱚᱦᱚᱸ ᱱᱩᱠᱩ ᱟᱛᱳ ᱢᱟᱺᱡᱷᱤ ᱯᱟᱨᱟᱱᱤᱠ ᱴᱷᱮᱡ ᱥᱮ ᱜᱚᱜᱚ ᱴᱷᱮᱡ ᱵᱟᱵᱟ ᱴᱷᱮᱡ ᱱᱚᱣᱟ ᱠᱚ ᱞᱟᱹᱭ ᱟᱨᱫᱟᱥ ᱦᱩᱭᱱᱟ, ᱡᱟᱛᱮ ᱚᱱᱟ ᱩᱱᱤᱭᱟᱜ ᱟᱛᱟᱝ ᱫᱟᱨᱟᱢ ᱞᱮᱠᱟᱛᱮ ᱱᱩᱠᱩ ᱚᱱᱟ ᱯᱨᱳᱜᱨᱟᱢ ᱨᱮ ᱡᱟᱛᱮ ᱠᱚ ᱥᱚᱦᱚᱨ ᱥᱮᱴᱮᱨᱚᱜ᱾ ᱟᱨ ᱱᱚᱣᱟ ᱯᱨᱳᱜᱨᱟᱢ ᱫᱚᱞᱮ ᱫᱚᱦᱚ ᱟᱠᱟᱫᱼᱟ ᱱᱚᱣᱟ ᱟᱥᱟᱢ ᱨᱮᱭᱟᱜ ᱪᱤᱨᱟᱱ ᱰᱤᱥᱴᱨᱤᱠᱴ, ᱱᱚᱣᱟ ᱥᱟᱱᱛᱤᱯᱩᱨ ᱜᱚᱨᱠᱷᱟ ᱵᱷᱚᱵᱚᱱ ᱵᱚᱞ ᱴᱟᱺᱰᱤ ᱨᱮ 29 ᱢᱮ ᱦᱤᱞᱳᱜ ᱫᱚ, ᱡᱟᱛᱮ ᱥᱟᱸᱜᱮ ᱠᱮ ᱥᱟᱸᱜᱮ ᱱᱚᱣᱟ ᱠᱚᱨᱮᱱ ᱡᱟᱛᱮ ᱠᱚ ᱦᱚᱲ ᱠᱚ ᱥᱮᱱᱚᱜ ᱢᱟ᱾ ᱱᱤᱭᱟᱹ ᱜᱮ ᱤᱧ ᱨᱚᱲ ᱫᱚ᱾ ᱵᱟᱠᱚ ᱥᱟᱦᱚᱥ ᱫᱟ, ᱟᱯᱮ ᱜᱮ ᱦᱤᱡᱩᱜ ᱯᱮ, ᱵᱟᱠᱚ ᱨᱚᱲᱮᱫ ᱠᱟᱱ᱾ ᱦᱮᱸ᱾